ᱟᱨ ᱵᱟᱠᱷᱟᱱ ᱡᱟᱦᱟᱸ ᱡᱤᱱᱤᱥ ᱟᱵᱚ ᱱᱚᱰᱮ ᱵᱚᱱ ᱜᱟᱯᱟᱞ ᱢᱟᱨᱟᱣ ᱜᱩᱞᱟᱹᱴ ᱠᱮᱭᱟ, ᱱᱚᱣᱟ ᱡᱤᱱᱤᱥ ᱜᱮᱞᱤᱧ ᱞᱟᱹᱭᱟ ᱫᱤᱥᱚᱢ ᱦᱚᱲ ᱥᱟᱢᱱᱟ ᱨᱮ᱾ ᱤᱧ ᱦᱚᱸ ᱵᱟᱹᱧ ᱦᱚᱭᱨᱟᱱᱮᱜᱼᱟ, ᱟᱨ ᱡᱟᱦᱟᱸᱭ ᱦᱚᱸ ᱦᱚᱭᱨᱟᱱ᱾ ᱱᱤᱭᱟᱹ ᱜᱮ ᱠᱟᱛᱷᱟ᱾ ᱠᱟᱛᱷᱟ ᱠᱚ ᱢᱮᱱᱫᱟ ᱟᱨ ᱚᱠᱟ ᱞᱮᱠᱤᱱ ᱫᱚᱞᱤᱧ ᱱᱟᱦᱟᱜ ᱦᱟᱸᱰᱮ ᱱᱚᱰᱮ ᱞᱤᱧ ᱢᱟᱹᱡᱷᱤ ᱱᱟᱦᱟᱜ᱾ ᱴᱷᱤᱠ ᱜᱮᱭᱟ, ᱢᱟ᱾ ᱢᱟ, ᱪᱟᱞᱟᱭ ᱢᱮ᱾ ᱪᱟᱞᱟᱣ ᱩᱴᱷᱟᱹᱣ ᱮᱱᱟ ᱢᱟ᱾ ᱦᱩᱭᱩᱜ ᱜᱮᱭᱟ᱾ ᱟᱯᱞᱳᱰ ᱦᱩᱭᱩᱜ ᱜᱮᱭᱟ᱾ ᱢᱮᱱ ᱠᱚᱫᱚ ᱵᱟᱝ ᱱᱤᱛᱚᱜ ᱫᱚ᱾ ᱡᱟᱦᱟᱸ ᱡᱤᱱᱤᱥ ᱟᱵᱚ ᱱᱚᱰᱮ ᱵᱚᱱ ᱜᱟᱯᱟᱞ ᱢᱟᱨᱟᱣ ᱜᱩᱞᱟᱹᱴ ᱠᱮᱭᱟ, ᱱᱚᱣᱟ ᱡᱤᱱᱤᱥ ᱜᱮᱞᱤᱧ ᱞᱟᱹᱭᱟ ᱫᱤᱥᱚᱢ ᱦᱚᱲ ᱥᱟᱢᱱᱟ ᱨᱮ᱾ ᱤᱧ ᱦᱚᱸ ᱵᱟᱹᱧ ᱦᱚᱭᱨᱟᱱᱮᱜᱼᱟ, ᱟᱨ ᱡᱟᱦᱟᱸᱭ ᱦᱚᱸ ᱦᱚᱭᱨᱟᱱ᱾ ᱱᱤᱭᱟᱹ ᱜᱮ ᱠᱟᱛᱷᱟ᱾ ᱠᱟᱛᱷᱟ ᱠᱚ ᱢᱮᱱᱫᱟ ᱟᱨ ᱚᱠᱟ ᱞᱮᱠᱤᱱ ᱫᱚᱞᱤᱧ ᱱᱟᱦᱟᱜ ᱦᱟᱸᱰᱮ ᱱᱚᱰᱮ ᱞᱤᱧ ᱢᱟᱹᱡᱷᱤ ᱱᱟᱦᱟᱜ᱾ ᱴᱷᱤᱠ ᱜᱮᱭᱟ, ᱢᱟ᱾ ᱢᱟ, ᱪᱟᱞᱟᱭ ᱢᱮ᱾ ᱪᱟᱞᱟᱣ ᱩᱴᱷᱟᱹᱣ ᱮᱱᱟ ᱢᱟ᱾ ᱦᱩᱭᱩᱜ ᱜᱮᱭᱟ᱾ ᱟᱯᱞᱳᱰ ᱦᱩᱭᱩᱜ ᱜᱮᱭᱟ᱾ ᱢᱮᱱ ᱠᱚᱫᱚ ᱵᱟᱝ ᱱᱤᱛᱚᱜ ᱫᱚ᱾ ᱠᱟᱱᱠᱷᱟ ᱢᱟᱹᱡᱷᱤ ᱥᱟᱞᱟᱜ ᱟᱞᱮ ᱦᱚᱸ ᱱᱚᱝᱠᱟ ᱟᱯᱮ ᱞᱮᱠᱟ ᱯᱟᱸᱡᱟ ᱜᱮᱞᱮ ᱪᱟᱞᱟᱣ ᱞᱮᱱᱟ᱾ ᱱᱚᱝᱠᱟ ᱯᱟᱸᱡᱟ ᱜᱮᱞᱮ ᱪᱟᱞᱟᱣ ᱞᱮᱱᱟ, ᱚᱸᱰᱮ ᱮᱠ ᱛᱤᱠᱷᱟᱴ, ᱫᱩ ᱛᱤᱠᱷᱟᱴ, ᱛᱤᱱ ᱛᱤᱠᱷᱟᱴ ᱞᱮ ᱪᱟᱞᱟᱣ ᱞᱮᱱᱟ᱾ ᱩᱱᱤ ᱠᱩᱲᱤ ᱦᱚᱸ ᱱᱚᱝᱠᱟ ᱜᱮ ᱵᱟᱝ ᱜᱮ ᱠᱷᱚᱱ ᱵᱟᱝᱟ ᱢᱮᱱ ᱠᱮᱜᱼᱟ᱾ ᱵᱟᱝᱟ ᱢᱮᱱ ᱠᱮᱜᱼᱟ, ᱫᱚᱥᱟᱨ ᱛᱤᱠᱷᱟᱴ ᱫᱚᱞᱮ ᱪᱟᱞᱟᱣ ᱮᱱᱟ ᱠᱟᱹᱴᱤᱡ ᱟᱨᱦᱚᱸ ᱥᱟᱸᱜᱮ ᱫᱷᱟᱨᱟ ᱜᱮ, ᱯᱮ ᱫᱷᱟᱨᱟ ᱵᱩᱡᱷᱟᱹᱣ ᱵᱩᱡᱷᱟᱹᱣ ᱠᱟᱛᱮ ᱚᱲᱟᱜ ᱨᱮᱱ ᱠᱚᱞᱮ ᱵᱩᱡᱷᱟᱹᱣ ᱵᱩᱡᱷᱟᱹᱣ ᱠᱮᱫ ᱠᱚᱣᱟ᱾ ᱮᱱᱦᱚᱸ ᱩᱱᱤ ᱠᱩᱲᱤ ᱢᱟ ᱵᱟᱭ ᱨᱮᱵᱮᱱ ᱞᱮᱱ ᱜᱮᱭᱟ᱾ ᱟᱞᱮ ᱜᱮᱞᱮ ᱪᱟᱞᱟᱣ ᱢᱟᱹᱡᱷᱤ ᱢᱚᱬᱮ ᱦᱚᱲ᱾ ᱛᱚ ᱚᱸᱰᱮ ᱱᱚᱝᱠᱟ ᱞᱮ ᱛᱚᱯᱟᱜ ᱠᱮᱜᱼᱟ ᱠᱟᱛᱷᱟ᱾ ᱩᱱᱠᱩ ᱠᱚ ᱢᱮᱱ ᱠᱮᱜᱼᱟ, "ᱟᱞᱮ ᱢᱟ ᱫᱟᱭ ᱫᱟᱹᱫᱷᱱᱤ ᱦᱚᱸ ᱵᱟᱞᱮ ᱟᱹᱜᱩ ᱠᱟᱜᱼᱟ᱾" ᱟᱨ ᱪᱮᱫ ᱞᱮᱠᱟᱨᱮ ᱮᱢ ᱚᱰᱚᱠ ᱦᱩᱭᱩᱜᱼᱟ? ᱩᱱᱤ ᱢᱟᱹᱡᱷᱤ ᱜᱮ ᱢᱮᱱ ᱠᱮᱜᱼᱟᱭ, ᱫᱟᱭ ᱫᱟᱫᱽᱱᱤ ᱜᱮ ᱵᱟᱹᱧ ᱟᱹᱜᱩ ᱟᱠᱟᱫ, ᱟᱨ ᱪᱮᱫ ᱞᱮᱠᱟᱛᱮ ᱤᱧ ᱚᱱᱟ ᱟᱨ ᱡᱟᱹᱥᱛᱤ ᱠᱟᱛᱷᱟ ᱢᱮᱱᱟᱜ ᱠᱷᱟᱱ ᱞᱮ ᱢᱮᱛᱟᱭ ᱠᱟᱱᱟ, ᱢᱮᱱ ᱢᱮ᱾ ᱩᱦᱩᱸ ᱢᱮᱱ ᱠᱮᱜᱼᱟ, ᱪᱮᱫ ᱦᱚᱸ ᱵᱟᱹᱱᱩᱜ ᱟᱱᱟ᱾ ᱢᱮᱱᱮᱫᱼᱟ, ᱤᱧᱤᱡ ᱜᱮ ᱵᱟᱭ ᱛᱟᱦᱮᱱ ᱠᱟᱱᱟ, ᱫᱟᱭ ᱫᱟᱫᱽᱱᱤ ᱦᱚᱸ ᱵᱟᱹᱧ ᱟᱹᱜᱩ ᱟᱠᱟᱫ, ᱟᱨ ᱪᱮᱫ ᱞᱮᱠᱟᱛᱮ ᱟᱯᱮ ᱤᱧ ᱮᱢ ᱚᱰᱚᱠᱮᱭᱟ? ᱵᱟᱝᱟ, ᱢᱮᱱᱮᱫᱼᱟ, ᱟᱹᱠᱤᱱ ᱠᱩᱥᱤ ᱠᱩᱥᱤ ᱛᱮᱠᱤᱱ ᱮᱯᱮᱢ ᱧᱟᱯᱟᱢ ᱞᱮᱱᱟ, ᱠᱩᱥᱤ ᱠᱩᱥᱤ ᱛᱮᱜᱮ ᱠᱤᱱ ᱮᱯᱮᱢ ᱢᱟ᱾ ᱟᱨ ᱟᱵᱚ ᱢᱚᱬᱮ ᱦᱚᱲᱟᱜ ᱯᱟᱹᱴᱭᱟᱹ ᱵᱮᱨᱮᱫ ᱠᱤᱱ ᱮᱢᱚᱜ ᱢᱟ᱾ ᱚᱸᱰᱮᱱᱤᱡ ᱢᱟᱹᱡᱷᱤ ᱴᱷᱟᱹᱣᱠᱟᱹ ᱟᱫᱮᱭᱟ ᱠᱟᱛᱷᱟ᱾ ᱚ, ᱛᱚᱵᱮ ᱴᱷᱤᱠ ᱜᱮ᱾ ᱮᱱᱠᱷᱟᱱ ᱚᱱᱠᱟ ᱴᱷᱤᱠ ᱠᱮᱫ ᱠᱷᱟᱱ ᱢᱟ ᱟᱞᱮ ᱢᱟ ᱟᱨ ᱢᱟ ᱵᱟᱞᱮ ᱨᱚᱲ ᱫᱟᱲᱮᱭᱟᱫᱟ᱾ ᱩᱱᱤ ᱢᱟᱹᱡᱷᱤ ᱜᱮ ᱠᱟᱛᱷᱟᱭ ᱛᱚᱯᱟᱜ ᱠᱮᱜᱼᱟ᱾ ᱛᱟᱭᱚᱢ ᱩᱱᱠᱤᱱ ᱟᱨᱦᱚᱸ ᱱᱤᱛ ᱱᱤᱭᱟᱹ ᱫᱷᱟᱣ ᱠᱤᱱ ᱧᱟᱯᱟᱢ ᱟᱠᱟᱱᱟ᱾ ᱩᱱᱠᱤᱱ ᱟᱹᱣᱨᱤ ᱞᱮ ᱡᱩᱨᱤᱢᱟᱱᱟ ᱠᱤᱱᱟ᱾ ᱩᱱᱠᱤᱱ ᱡᱩᱨᱤᱢᱟᱱᱟ ᱞᱟᱹᱜᱤᱫ ᱢᱮᱱᱟᱜᱼᱟ᱾ ᱚᱸᱰᱮ ᱢᱟᱹᱡᱷᱤ ᱪᱮᱫ ᱞᱮᱠᱟᱨᱮ ᱠᱷᱚᱵᱚᱨ ᱞᱮ ᱮᱢᱟᱭᱟ? ᱚᱱᱟ ᱞᱟᱹᱜᱤᱫ ᱟᱨᱦᱚᱸ ᱵᱤᱫᱷᱤ ᱵᱤᱫᱷᱟᱱ ᱟᱞᱮ ᱞᱮ ᱵᱮᱱᱟᱣ ᱟᱠᱟᱫ ᱠᱤᱱᱟ᱾ ᱟᱹᱵᱤᱱ ᱢᱟ ᱱᱚᱝᱠᱟ ᱱᱚᱝᱠᱟ ᱯᱮ ᱠᱟᱴ ᱴᱷᱤᱠ ᱠᱮᱜᱼᱟ ᱵᱤᱱ ᱠᱟᱛᱷᱟ ᱟᱹᱵᱤᱱ ᱛᱮᱜᱮ, ᱟᱨ ᱱᱤᱛᱚᱜ ᱟᱹᱵᱤᱱ ᱛᱮᱜᱮ ᱟᱨᱦᱚᱸ ᱵᱤᱱ ᱧᱟᱯᱟᱢ ᱨᱩᱣᱟᱹᱲ ᱟᱠᱟᱱᱟ᱾ ᱟᱹᱵᱤᱱ ᱱᱚᱣᱟ ᱵᱟᱹᱵᱤᱱ ᱮᱢ ᱞᱮᱠᱷᱟᱱ ᱟᱹᱵᱤᱱ ᱫᱚ ᱚᱸᱰᱮ ᱨᱤᱱᱤᱡ ᱢᱟᱹᱡᱷᱤ ᱦᱚᱸ ᱵᱟᱞᱮ ᱵᱟᱲᱟᱭ ᱦᱚᱪᱚᱭᱟ, ᱟᱨ ᱟᱹᱛᱩ ᱨᱮᱱ ᱢᱚᱬᱮ ᱦᱚᱲᱟᱜ ᱨᱮᱦᱚᱸ ᱠᱟᱹᱢᱤ ᱨᱮᱫᱚ ᱟᱹᱵᱤᱱ ᱫᱚ ᱵᱟᱞᱮ ᱜᱚᱲᱚ ᱟᱹᱵᱤᱱᱟ᱾ ᱚᱱᱠᱟ ᱟᱠᱟᱫ ᱠᱤᱱᱟᱞᱮ ᱱᱩᱠᱤᱱ ᱫᱚ᱾ ᱚᱱᱠᱟ ᱜᱷᱚᱴᱚᱱᱟ ᱦᱩᱭ ᱟᱠᱟᱱᱟ ᱟᱨ ᱚᱱᱠᱟ ᱠᱟᱛᱮ ᱞᱮ ᱛᱚᱯᱟᱜ ᱟᱹᱜᱩ ᱟᱠᱟᱫ ᱠᱟᱛᱷᱟ᱾ ᱟᱨ ᱠᱟᱝᱠᱷᱟ ᱢᱟᱹᱡᱷᱤ ᱯᱮ ᱠᱩᱞᱤ ᱫᱟᱲᱮᱭᱟᱭᱟ᱾ ᱟᱫᱚ ᱟᱹᱞᱤᱧᱟᱜ ᱢᱮᱱ ᱫᱚ ᱚᱱᱠᱟ ᱫᱷᱟᱨᱟ ᱛᱮᱜᱮ ᱵᱚ ᱛᱚᱯᱟᱜ ᱞᱟᱹᱜᱤᱫ ᱢᱤᱫᱴᱟᱝ ᱯᱷᱳᱱ ᱵᱚ ᱚᱞᱟ᱾ ᱦᱟᱱᱛᱮ ᱱᱟᱛᱮ ᱠᱷᱚᱱᱟᱜ ᱟᱵᱚ ᱵᱟᱱᱟᱨ ᱯᱟᱦᱴᱟ ᱨᱮᱱ ᱥᱟᱹᱠᱷᱤ ᱵᱚ ᱛᱟᱦᱮᱱᱟ, ᱢᱟᱹᱡᱷᱤ ᱟᱨ ᱢᱚᱬᱮ ᱦᱚᱲ᱾ ᱧᱮᱞ ᱠᱤᱱᱟ ᱵᱚ, ᱟᱨ ᱫᱚᱲᱦᱟ ᱠᱤᱱ ᱧᱟᱯᱟᱢᱟ, ᱛᱟᱨ ᱢᱟᱱᱮ ᱚᱱᱟ ᱨᱮᱭᱟᱜ ᱫᱚ ᱵᱮᱥ ᱴᱷᱤᱠ ᱤᱭᱟᱹ ᱠᱚ ᱞᱟᱜᱟᱣᱟ᱾ ᱪᱮᱫ ᱠᱚ ᱵᱷᱩᱞ ᱢᱮᱱᱟᱜ ᱜᱮᱭᱟ, ᱚᱠᱟ ᱠᱚᱨᱮ ᱵᱷᱩᱞᱩᱜᱼᱟ, ᱵᱚᱭᱦᱟ ᱠᱚ ᱢᱮᱱᱟᱜ ᱵᱚᱱᱟ, ᱩᱱᱤ ᱜᱮ ᱢᱮᱱᱟᱜ᱾ ᱛᱚᱵᱮ ᱤᱱᱠᱟᱹ ᱫᱷᱟᱨᱟ ᱞᱮ ᱧᱮᱞ ᱟᱠᱟᱫᱼᱟ᱾ ᱟᱨ ᱦᱟᱱᱛᱮ ᱠᱷᱚᱱᱟᱜ ᱮᱠᱷᱮᱱ ᱫᱚ ᱪᱮᱫ ᱞᱮᱠᱟᱱᱟᱜ ᱦᱚᱨ ᱵᱟᱵᱚ ᱥᱮᱴᱮᱨ ᱟᱠᱟᱱᱟ ᱚᱠᱚᱭ᱾ ᱥᱮᱴᱮᱨ ᱜᱮᱭᱟ ᱱᱟᱦᱟᱜ, ᱚᱱᱟ ᱠᱚᱫᱚ ᱪᱟᱞᱟᱣ ᱞᱮᱱᱠᱷᱟᱱ ᱥᱮᱴᱮᱨ ᱛᱮᱜᱮ ᱦᱩᱭᱩᱜ ᱜᱮᱭᱟ᱾ ᱦᱳᱭ᱾ ᱛᱚ, ᱛᱤᱱ ᱫᱤᱱ ᱱᱩᱠᱩ ᱵᱟᱹᱱᱩᱜ ᱠᱚ ᱵᱟᱠᱷᱟᱡ, ᱥᱮ ᱡᱟᱶᱟᱭ ᱩᱪᱟᱹᱲᱚᱜ ᱠᱚ, ᱥᱮ ᱡᱟᱦᱟᱸᱭ ᱠᱚ ᱱᱟᱦᱟᱜ, ᱚᱱᱟ ᱢᱟ ᱛᱚ ᱵᱟᱵᱚᱱ ᱥᱟᱱᱛᱤ ᱫᱟᱲᱮᱭᱟᱜ ᱠᱟᱱᱟ ᱛᱚ᱾ ᱚᱱᱮ ᱚᱱᱟ ᱡᱤᱱᱤᱥ ᱨᱮᱱᱟᱜ ᱵᱟᱵᱚᱱ ᱥᱟᱱᱛᱤ ᱫᱟᱲᱮᱭᱟᱜ ᱠᱷᱟᱹᱛᱤᱨ ᱦᱚᱲ ᱵᱚᱱ ᱱᱚᱝᱠᱟᱜ ᱠᱟᱱᱟ᱾ ᱦᱳᱭ᱾ ᱟᱫᱚ ᱟᱹᱞᱤᱧᱟᱜ ᱢᱮᱱ ᱫᱚ ᱚᱱᱟ ᱟᱵᱚᱣᱟᱜ ᱡᱟᱦᱟᱸ ᱨᱟᱡᱽᱱᱤᱛᱤ ᱦᱤᱥᱟᱹᱵ ᱛᱮ ᱡᱩᱫᱤ ᱚᱱᱟ ᱠᱚ ᱦᱩᱭᱩᱜᱼᱟ, ᱮᱱᱠᱷᱟᱱ ᱦᱤᱡᱩᱜ ᱠᱟᱱ ᱫᱤᱱ ᱨᱮ ᱥᱟᱱᱟᱢ ᱠᱚᱠᱚ ᱪᱮᱫᱚᱜᱼᱟ, ᱢᱟᱱᱮ ᱤᱭᱟᱹ ᱟᱠᱚ, ᱢᱟᱱᱮ ᱴᱷᱤᱠᱟᱹᱭᱟᱠᱚ ᱡᱮ ᱵᱟᱝᱟ ᱱᱚᱣᱟ ᱫᱚ ᱟᱹᱰᱤ ᱜᱮ ᱵᱟᱹᱲᱤᱡᱚᱜ ᱠᱟᱱᱟ ᱢᱮᱱᱛᱮ, ᱱᱚᱣᱟ ᱫᱚ ᱱᱚᱝᱠᱟᱱᱟᱜ ᱡᱤᱱᱤᱥ ᱢᱮᱱᱟᱜᱼᱟ, ᱚᱱᱟ ᱵᱷᱩᱞ ᱟᱞᱚ ᱵᱚᱱ ᱠᱟᱹᱢᱤ ᱢᱟ ᱢᱮᱱᱛᱮ ᱞᱤᱧ ᱢᱮᱱᱮᱫᱼᱟ᱾ ᱡᱟᱦᱟᱸ ᱞᱮᱠᱟ ᱱᱤᱛᱚᱜ ᱚᱱᱠᱟ ᱜᱮ᱾ ᱟᱫᱚ ᱚᱱᱟ ᱫᱚ ᱫᱚᱜᱷᱟ ᱵᱚᱱ ᱧᱮᱞ ᱞᱮᱜᱮ ᱥᱮ, ᱚᱰᱚᱠ ᱞᱮᱱᱟ ᱫᱚᱜᱷᱟ᱾ ᱦᱳᱭ, ᱱᱚᱣᱟ ᱫᱚ ᱱᱟᱦᱟᱜ ᱱᱚᱣᱟ ᱠᱷᱟᱹᱛᱤᱨ ᱜᱮ ᱡᱟᱦᱟᱸ ᱛᱤᱥ ᱜᱮ ᱵᱟᱹᱦᱩ ᱧᱟᱢ ᱠᱚᱨᱮ ᱱᱩᱭ ᱠᱤᱱᱟᱜ ᱫᱚ ᱱᱚᱣᱟ ᱦᱩᱭᱩᱜᱼᱟ, ᱱᱚᱣᱟ ᱠᱚᱫᱚ ᱠᱚ ᱤᱭᱟᱹ ᱟᱠᱟᱫᱟ, ᱵᱟᱹᱜᱤ ᱟᱠᱟᱫᱟ᱾ ᱟᱵᱚ ᱫᱚ ᱱᱚᱣᱟ ᱵᱚᱱ ᱤᱭᱟᱹᱭᱟ ᱡᱮ ᱢᱟᱹᱡᱷᱤ ᱛᱮᱦᱮᱧ ᱦᱩᱱᱟᱹᱝ ᱛᱮᱦᱮᱧ ᱰᱩᱢᱩᱨᱤᱭᱟᱹ ᱢᱟᱹᱡᱷᱤ ᱜᱮ ᱵᱷᱩᱞ ᱠᱟᱜᱼᱟ᱾ ᱰᱩᱢᱩᱨᱤᱭᱟᱹ ᱢᱟᱹᱡᱷᱤ ᱥᱟᱵᱮ ᱜᱮᱭᱟᱞᱮ᱾ ᱟᱫᱚ ᱴᱷᱤᱠ ᱜᱮᱭᱟ, ᱟᱵᱚ ᱛᱮᱦᱮᱧ ᱡᱩᱫᱤ ᱵᱚᱱ ᱢᱮᱱᱮᱜᱼᱟ, ᱟᱫᱚ ᱱᱚᱣᱟ ᱫᱚ ᱫᱤᱥᱚᱢ ᱡᱟᱠᱮᱛ ᱵᱚᱱ ᱰᱷᱚᱸᱰᱨᱟ ᱧᱚᱜᱟ᱾ ᱡᱟᱦᱟᱸᱭ ᱠᱩᱲᱤ ᱡᱟᱶᱟᱭᱚᱜᱼᱟᱭ, ᱵᱟᱭ ᱛᱟᱦᱮᱱ ᱥᱟᱱᱟ ᱠᱮᱫᱮᱭᱟ, ᱢᱮᱬᱦᱮᱫ ᱥᱟᱠᱟᱢ ᱫᱚᱭ ᱪᱟᱯᱟᱫ ᱟᱭ ᱢᱟ ᱟᱨ ᱜᱚᱜᱚ ᱵᱟᱹᱜᱤᱭᱮᱭᱟ᱾ ᱱᱚᱝᱠᱟ ᱫᱩᱯᱲᱩᱵ ᱠᱷᱟᱱ ᱫᱚ ᱱᱟᱜ ᱱᱚᱜᱼᱚ ᱱᱚᱝᱠᱟ ᱵᱚᱱ ᱟᱹᱰᱤ ᱜᱷᱟᱹᱲᱤᱡ ᱠᱚᱜᱼᱟ᱾ ᱦᱳᱭ᱾ ᱟᱹᱞᱤᱧᱟᱜ ᱫᱚ ᱚᱱᱟᱞᱤᱧ ᱢᱮᱱᱮᱜᱼᱟ, ᱡᱩᱫᱤ ᱵᱚᱱ ᱟᱵᱚ ᱵᱚᱱ ᱵᱟᱵᱚᱱ ᱛᱤ ᱡᱟᱸᱜᱟᱜ ᱠᱟᱱᱟ, ᱪᱮᱫᱟᱜ ᱵᱚᱱ ᱫᱩᱲᱩᱵ ᱟᱠᱟᱱᱟ ᱯᱟᱹᱴᱭᱟᱹ ᱨᱮ? ᱛᱤᱱ ᱵᱚᱱ ᱢᱮᱛᱟᱫ ᱠᱤᱱᱟ, ᱚᱱᱮ ᱦᱚᱦᱚ ᱟᱹᱜᱩ ᱠᱮᱫᱮᱭᱟ ᱯᱮ, ᱱᱮᱣᱛᱟ ᱠᱮᱫᱮᱭᱟ ᱯᱮ᱾ ᱱᱤᱛᱚᱜ ᱫᱚ ᱵᱟᱭ ᱜᱮᱭᱟ, ᱦᱩᱭᱩᱜ ᱠᱟᱱ ᱛᱮᱜᱮ ᱵᱩᱡᱷᱟᱹᱜ ᱠᱟᱱᱟ᱾ ᱵᱟᱝᱟ, ᱟᱫᱚ ᱚᱱᱟ ᱵᱚᱱ ᱦᱩᱭ ᱦᱚᱪᱚᱭᱟ, ᱱᱤᱛᱚᱜ ᱵᱚᱱ ᱦᱩᱭ ᱦᱚᱪᱚᱭᱟ, ᱵᱚᱱ ᱢᱮᱱᱮᱫ᱾ ᱱᱚᱣᱟ ᱫᱚ ᱟᱵᱚᱣᱟᱜ ᱨᱟᱭ ᱜᱮ ᱵᱟᱹᱱᱩᱜ ᱟᱹᱱᱤᱡ᱾ ᱟᱵᱚᱣᱟᱜ ᱥᱚᱢᱟᱡᱽ ᱨᱮᱱᱟᱜ ᱤᱭᱟᱹ ᱜᱮ ᱫᱚᱦᱚ ᱜᱮ ᱵᱟᱹᱱᱩᱜ ᱟᱹᱱᱤᱡ᱾ ᱚ, ᱵᱟᱝ, ᱚᱱᱟ ᱫᱚ ᱦᱳᱭ, ᱟᱫᱚ ᱢᱟ, ᱦᱟᱞᱟ, ᱦᱟᱞᱟ ᱠᱚᱫᱚ ᱵᱟᱝ, ᱦᱟᱞᱟ ᱫᱚ ᱵᱟᱝ, ᱦᱟᱞᱟ ᱫᱚ ᱵᱟᱝ, ᱚᱱᱟ ᱫᱚ ᱚᱱᱠᱟ ᱜᱮ ᱪᱟᱹᱞᱩᱜ ᱱᱚᱝᱠᱟ ᱡᱟᱦᱟᱸ ᱨᱮ ᱫᱩᱲᱩᱵ ᱠᱟᱱᱟ ᱵᱚᱱ, ᱟᱵᱚ ᱵᱚᱱ ᱟᱸᱡᱚᱢ ᱧᱟᱢ ᱜᱮᱭᱟ, ᱵᱟᱝᱟ, ᱚᱸᱰᱮ ᱯᱟᱨᱟ ᱱᱚᱝᱠᱟ ᱞᱮ ᱯᱷᱟᱭᱥᱟᱞᱟ ᱟᱠᱟᱫ, ᱱᱚᱣᱟ ᱫᱚ ᱱᱚᱝᱠᱟ ᱜᱮ ᱱᱚᱣᱟ ᱫᱚ ᱱᱟᱦᱟᱜ ᱟᱨ ᱢᱤᱫᱴᱮᱱ ᱡᱟᱭᱜᱟ ᱠᱚᱨᱮ ᱦᱚᱸ ᱡᱩᱫᱤ ᱱᱚᱣᱟ ᱦᱩᱭᱩᱜᱼᱟ, ᱟᱞᱮ ᱵᱷᱟᱹᱭ ᱤᱱᱟᱹ ᱫᱚ ᱱᱟᱦᱟᱜ ᱵᱚᱱ ᱢᱮᱱ ᱜᱮᱭᱟ᱾ ᱦᱳᱭ᱾ ᱟᱞᱮ ᱢᱮᱱᱮᱫ ᱱᱚᱝᱠᱟ ᱱᱚᱝᱠᱟ ᱦᱩᱭ ᱞᱮᱱ ᱛᱟᱦᱮᱸᱫ, ᱟᱫᱚ ᱚᱸᱰᱮ ᱫᱚᱞᱮ ᱱᱚᱝᱠᱟ ᱠᱮᱜᱼᱟ, ᱢᱟᱱᱮ ᱠᱩᱲᱤ ᱠᱚᱲᱟ ᱟᱹᱰᱤ ᱛᱮᱫ ᱮᱯᱮᱢ ᱮᱱᱟ᱾ ᱦᱳᱭ, ᱱᱚᱜᱼᱚᱭ ᱟᱯᱮ ᱱᱤᱛᱚᱜ ᱠᱚ ᱞᱟᱹᱭ ᱠᱮᱫ ᱠᱟᱱᱛᱷᱟ ᱨᱮᱱᱟᱜ ᱠᱟᱛᱷᱟ ᱱᱤᱭᱟᱹ ᱢᱟᱲᱟᱝ᱾ ᱟᱪᱪᱷᱟ, ᱴᱷᱤᱠ ᱜᱮᱭᱟ, ᱢᱟᱹᱡᱷᱤ᱾ ᱟᱵᱚ ᱯᱟᱦᱴᱟ ᱨᱤᱱ ᱢᱟᱹᱡᱷᱤ ᱠᱟᱹᱴᱤᱡ ᱤᱧ ᱠᱩᱞᱤ ᱧᱚᱜᱮᱭᱟ, ᱟᱢ ᱦᱚᱸ ᱢᱤᱫ ᱵᱟᱨ ᱯᱚᱫ ᱠᱟᱛᱷᱟ ᱨᱚᱲ ᱢᱮ, ᱪᱤᱠᱟᱹᱛᱮ ᱵᱟᱵᱟ ᱠᱟᱱᱟᱢ, ᱟᱢᱟᱜ ᱠᱟᱛᱷᱟ ᱦᱚᱸ ᱠᱟᱹᱴᱤᱡ ᱟᱸᱡᱚᱢ ᱧᱚᱜ ᱟᱞᱟᱝ ᱢᱮ᱾ ᱥᱟᱱᱟᱢ ᱠᱚ᱾ ᱵᱟᱨᱭᱟ ᱟᱹᱛᱩ ᱢᱟᱹᱡᱷᱤ ᱢᱚᱦᱚᱞ ᱛᱮᱦᱮᱧ ᱠᱷᱚᱱᱟᱜ ᱡᱩᱫᱤ ᱟᱨᱮ ᱫᱟᱞ ᱠᱚ ᱞᱟᱹᱭᱟ ᱟᱡᱟᱜ ᱢᱮᱱᱟᱜᱼᱟ, ᱛᱮᱦᱮᱧ ᱠᱷᱚᱱ ᱡᱩᱫᱤ ᱤᱧ ᱵᱟᱹᱦᱩ ᱪᱮᱛᱟᱱ ᱡᱟᱦᱟᱱᱟᱜ ᱚᱛᱛᱟᱪᱟᱨ ᱠᱟᱹᱢᱤᱭᱟ, ᱮᱱᱠᱷᱟᱱ ᱟᱞᱮ ᱵᱚᱨᱥᱮᱭᱟ ᱢᱟᱹᱡᱷᱤ ᱜᱮ ᱱᱟᱦᱟᱜ ᱢᱤᱫ ᱦᱚᱲ ᱫᱚ ᱟᱹᱰᱤ 1000 ᱴᱟᱠᱟ ᱵᱮᱨᱮᱫ ᱫᱟᱲᱮᱭᱟᱞᱮ ᱢᱟᱭ, ᱮᱵᱚᱝ ᱱᱚᱣᱟ ᱫᱩᱣᱟᱹᱨ ᱟᱹᱵᱤᱱᱟᱜ ᱨᱟᱪᱟ ᱨᱮ ᱢᱮᱱᱟᱜ ᱵᱤᱱᱟ, ᱟᱹᱵᱤᱱᱟᱜ ᱠᱟᱛᱷᱟ ᱨᱮᱜᱮ ᱞᱮ ᱛᱟᱦᱮᱱᱟ᱾ ᱦᱮᱸ, ᱢᱟᱹᱡᱷᱤ ᱵᱟᱵᱟ, ᱟᱹᱵᱤᱱᱟᱜ ᱨᱟᱪᱟ ᱨᱮ ᱢᱮᱱᱟᱜ ᱞᱮᱭᱟ, ᱟᱹᱵᱤᱱᱟᱜ ᱜᱚᱨᱟᱢ ᱨᱮ ᱢᱮᱱᱟᱜ ᱞᱮᱭᱟ, ᱟᱹᱵᱤᱱᱟᱜ ᱡᱟᱦᱟᱸ ᱞᱮᱠᱟ ᱵᱤᱱ ᱢᱮᱱᱟ, ᱚᱱᱠᱟ ᱜᱮ᱾ ᱟᱨ ᱱᱚᱰᱮ ᱢᱟ ᱟᱡᱟᱜ ᱟᱹᱛᱩ ᱨᱮ, ᱟᱡᱟᱜ ᱜᱚᱨᱟᱢ ᱨᱮ, ᱟᱡᱟᱜ ᱴᱷᱟᱶ ᱨᱮ ᱡᱟᱦᱟᱸ ᱵᱚᱱ ᱦᱮᱡ ᱟᱠᱟᱱᱟ, ᱟᱡ ᱤᱱᱟᱹ ᱜᱮ᱾ ᱟᱨ ᱡᱟᱦᱟᱸ ᱴᱚᱴᱷᱟ ᱨᱮ ᱛᱚᱞ ᱠᱟᱱᱟ, ᱤᱱᱟᱹ ᱛᱮᱜᱮ ᱟᱨ ᱡᱟᱦᱟᱸ ᱞᱮᱠᱟ ᱟᱲᱟᱜ ᱠᱚ ᱠᱟᱱᱟ, ᱤᱱᱟᱹ ᱛᱮᱜᱮ ᱵᱚᱱ ᱟᱲᱟᱜ᱾ ᱤᱭᱟᱹ ᱵᱟ, ᱢᱟᱹᱡᱷᱤ ᱵᱟ, ᱟᱨ ᱵᱟᱠᱷᱟᱱ ᱵᱚᱱ ᱫᱩᱯᱲᱩᱵ ᱱᱟᱦᱟᱜ, ᱠᱟᱛᱷᱟ ᱢᱮᱱᱟᱜᱼᱟ᱾ ᱩᱱᱤ ᱜᱤᱫᱽᱨᱟᱹ ᱦᱚᱯᱚᱱ ᱢᱮᱱᱟᱭᱟ, ᱩᱱᱤ ᱱᱚᱰᱮ ᱦᱚᱸ ᱵᱟᱠᱷᱟᱱ ᱟᱨᱦᱚᱸ ᱵᱚᱱ ᱫᱩᱯᱲᱩᱵ ᱱᱟᱦᱟᱜ᱾ ᱚᱱᱟ ᱠᱚ ᱚᱠᱚᱭ? ᱞᱟᱭᱤᱵᱷ ᱢᱮᱱᱟᱜ ᱠᱚᱣᱟ᱾ ᱦᱟᱛᱟᱣ ᱫᱚ ᱵᱟᱝᱟ, ᱦᱟᱛᱟᱣ ᱫᱚ ᱵᱟᱝᱟ, ᱛᱟᱦᱮᱱᱟ᱾ ᱦᱳᱭ᱾ ᱟᱨ ᱟᱫᱷᱟᱨ ᱠᱟᱨᱰ ᱨᱮᱢᱟ ᱱᱟᱦᱟᱜ ᱟᱭᱳ ᱵᱟᱵᱟᱣᱟᱜ ᱯᱚᱨᱤᱪᱚᱭ ᱜᱮ ᱛᱟᱦᱮᱱᱟ᱾ ᱦᱳᱭ᱾ ᱪᱤᱠᱟᱹᱛᱮ ᱵᱟᱹᱞᱤᱧ ᱵᱟᱲᱟᱭ ᱟᱠᱟᱫ ᱯᱟᱪᱮ᱾ ᱟᱫᱚ ᱚᱱᱟ ᱢᱟᱲᱟᱝ ᱞᱤᱧ ᱵᱟᱲᱟᱭᱟ, ᱟᱨ ᱛᱟᱨᱯᱚᱨᱮ ᱞᱤᱧ ᱞᱟᱹᱭᱟ᱾ ᱟᱵᱚᱣᱟᱜ ᱱᱤᱭᱚᱢ ᱪᱮᱫ ᱮ ᱢᱮᱱᱟ? ᱟᱵᱚ ᱫᱚ ᱠᱳᱨᱴ ᱠᱚᱪᱟᱹᱨᱤ ᱛᱷᱟᱱᱟ ᱫᱚ ᱱᱟᱦᱟᱜ ᱵᱟᱵᱚᱱ ᱪᱟᱞᱟᱜ ᱠᱟᱱᱟ ᱱᱚᱰᱮ᱾ ᱵᱟᱝ᱾ ᱡᱩᱫᱤ ᱚᱸᱰᱮ ᱜᱮᱵᱚᱱ ᱪᱟᱞᱟᱜᱼᱟ, ᱮᱱᱠᱷᱟᱱ ᱚᱱᱛᱮ ᱜᱮᱞᱤᱧ ᱫᱟᱹᱲ ᱤᱫᱤ ᱠᱮᱭᱟ ᱦᱩᱱᱟᱹᱝ ᱢᱟᱲᱟᱝ ᱠᱷᱚᱱᱟᱜ᱾ ᱵᱟᱝᱟ ᱵᱟᱹᱵᱩ, ᱟᱢ ᱫᱚ ᱟᱢᱟᱜ ᱠᱟᱛᱷᱟᱢ ᱞᱟᱹᱭ ᱢᱮ, ᱱᱤᱭᱚᱢ ᱫᱚ ᱵᱟᱝᱟ᱾ ᱟᱢᱮᱢ ᱫᱚᱦᱚᱭᱮᱭᱟ ᱪᱮ ᱦᱟᱹᱱᱤ ᱤᱭᱟᱹ ᱴᱷᱮᱱ ᱤᱧ ᱜᱤᱧ ᱫᱚᱦᱚᱭᱮᱭᱟ᱾ ᱦᱳᱭ, ᱤᱱᱟᱹ ᱠᱟᱛᱷᱟ᱾ ᱟᱢ ᱫᱚ ᱱᱤᱭᱚᱢ ᱫᱚ ᱟᱢ ᱵᱟᱲᱟᱭ ᱠᱷᱟᱱ ᱢᱟ ᱟᱹᱵᱤᱱ ᱛᱮᱜᱮ ᱵᱤᱱ ᱪᱟᱵᱟ ᱠᱮᱭᱟ᱾ ᱵᱟᱝᱟ, ᱟᱫᱚ ᱵᱟᱠᱷᱟᱱ ᱟᱢᱟᱜ ᱫᱚ ᱟᱢᱮ ᱠᱩᱞᱤ ᱟᱠᱟᱫ ᱢᱮᱭᱟ ᱠᱚ, ᱟᱢᱮᱢ ᱞᱟᱹᱭᱟ᱾ ᱛᱚ ᱜᱤᱫᱽᱨᱟᱹ ᱫᱚᱦᱚᱭᱟ? ᱦᱳᱭ᱾ ᱟᱪᱪᱷᱟ, ᱴᱷᱤᱠ ᱜᱮᱭᱟ᱾ ᱢᱟᱹᱭ, ᱟᱢ ᱜᱤᱫᱽᱨᱟᱹᱢ ᱮᱢᱟᱭᱟ ᱪᱮ ᱵᱟᱝᱟ? ᱦᱳᱭ, ᱚᱱᱟ ᱦᱚᱸ᱾ ᱵᱟᱦᱟ ᱫᱚ ᱦᱚᱪᱚᱭᱟ, ᱚᱞ ᱦᱚᱪᱚᱭᱟ᱾ ᱛᱤᱱᱟᱹᱜ ᱫᱷᱟᱹᱵᱤᱡ ᱮ ᱚᱞ ᱦᱚᱪᱚᱭᱟ, ᱚᱠᱟᱨᱮ ᱚᱞ ᱦᱚᱪᱚᱭᱟ, ᱚᱱᱛᱮ ᱫᱚ ᱜᱟᱞᱢᱟᱨᱟᱣ ᱫᱚ ᱵᱟᱹᱱᱩᱜᱼᱟ᱾ ᱡᱮ ᱩᱞᱚᱜᱼᱟᱭ, ᱯᱟᱭᱞᱚᱴᱚᱜᱼᱟᱭ, ᱡᱮ ᱨᱟᱥᱴᱨᱚᱯᱚᱛᱤ, ᱚᱱᱟ ᱠᱟᱛᱷᱟ ᱫᱚ ᱵᱟᱝ᱾ ᱟᱢ ᱪᱤᱞᱤ ᱵᱮᱱᱟᱣ ᱠᱟᱱᱟ, ᱚᱱᱠᱟ ᱫᱚ ᱵᱟᱝ᱾ ᱟᱵᱚᱨᱮᱱ ᱠᱚᱲᱟ ᱠᱚ ᱨᱚ ᱞᱮᱠᱟ ᱠᱚ ᱦᱚᱲᱚ ᱦᱚᱲᱚᱭᱮᱱ᱾ ᱮᱭᱟᱭ ᱡᱟᱶᱟᱭ ᱠᱚᱲᱟ ᱜᱤᱫᱽᱨᱟᱹ ᱫᱚ ᱧᱮᱞ ᱠᱮᱫᱮᱭᱟ᱾ ᱟᱨ ᱠᱩᱲᱤ ᱢᱮᱱ ᱠᱮᱜᱼᱟᱭ, ᱚᱞ ᱚᱪᱚᱭ ᱢᱟᱭ᱾ ᱤᱱᱟᱹ ᱠᱷᱟᱱ ᱫᱚ ᱪᱮᱫ ᱦᱚᱸ ᱠᱟᱛᱷᱟ ᱵᱟᱝ ᱠᱟᱱᱟ᱾ ᱤᱱᱟᱹ ᱫᱚ ᱪᱮᱫ ᱦᱚᱸ ᱠᱟᱛᱷᱟ ᱵᱟᱝ ᱠᱟᱱᱟ᱾ ᱤᱱᱟᱹ ᱜᱮ ᱢᱮᱱ ᱠᱮᱫ ᱠᱷᱟᱱ ᱫᱚ ᱚᱞ ᱚᱪᱚᱭ ᱢᱟᱭ, ᱮᱱᱠᱷᱟᱱ ᱫᱚ ᱪᱮᱫ ᱦᱚᱸ ᱵᱟᱝ ᱚᱱᱟ ᱯᱷᱳᱱ ᱠᱟᱛᱮ ᱦᱚᱸᱠᱤᱱ ᱫᱷᱚᱢᱠᱟᱣ ᱟᱠᱟᱫ ᱞᱤᱧᱟ, ᱚᱱᱟ ᱦᱚᱸ ᱵᱟᱭ ᱢᱮᱱᱮᱜᱼᱟ᱾ ᱦᱳᱭ, ᱱᱚᱣᱟ ᱫᱚ ᱥᱟᱹᱨᱤ ᱠᱟᱛᱷᱟ ᱜᱮ, ᱟᱨ ᱵᱟᱹᱧ ᱢᱮᱱ ᱜᱮᱭᱟ᱾ ᱜᱤᱫᱽᱨᱟᱹ ᱫᱚ ᱪᱮᱠᱟᱛᱮ ᱤᱧ ᱴᱷᱮᱱ ᱫᱚ ᱠᱟᱢᱟᱣ ᱠᱮᱫᱤᱧ, ᱵᱟᱹᱧ ᱠᱟᱢᱟᱣ ᱠᱮᱫ, ᱵᱟᱠᱷᱟᱱ ᱡᱟᱦᱟᱱᱟᱜ ᱜᱤᱧ ᱪᱮᱠᱟ ᱠᱮᱫ, ᱤᱧ ᱵᱷᱟᱜᱽ ᱡᱟᱭᱜᱟ ᱫᱚ ᱱᱟᱦᱟᱜ ᱟᱡᱟᱜ ᱧᱩᱛᱩᱢ ᱨᱮ ᱢᱮᱱᱟᱜ ᱩᱛᱟᱹᱨ᱾ ᱟᱨ ᱱᱚᱰᱮ ᱫᱚ ᱵᱟᱹᱪᱩᱜ ᱩᱛᱟᱹᱨ ᱛᱟᱭ ᱪᱮᱫ ᱦᱚᱸ᱾ ᱵᱟᱝ, ᱚᱱᱟ ᱠᱟᱛᱷᱟ ᱠᱟᱱ ᱜᱮᱭᱟ᱾ ᱜᱤᱫᱽᱨᱟᱹ ᱢᱟ ᱵᱟᱵᱟ ᱚᱲᱟᱜ ᱨᱮᱜᱮ ᱛᱟᱭ ᱵᱷᱟᱜᱽ ᱢᱟ ᱢᱮᱱᱟᱜᱼᱟ᱾ ᱵᱟᱵᱟ ᱚᱲᱟᱜ ᱨᱮ ᱛᱟᱦᱮᱱᱟ᱾ ᱟᱨ ᱢᱟᱢᱩ ᱚᱲᱟᱜ ᱨᱮᱫᱚ ᱦᱟᱨᱟᱜᱼᱟ, ᱢᱟᱨᱟᱝᱚᱜᱼᱟ, ᱤᱱᱟᱹᱜ ᱜᱮ᱾ ᱤᱱᱟᱹᱜ ᱜᱮ, ᱤᱱᱟᱹᱜ ᱜᱮ ᱚᱸᱰᱮ ᱫᱚ᱾ ᱦᱟᱨᱟ ᱵᱩᱨᱩ ᱜᱮᱠᱚ ᱥᱮᱨᱮᱧ ᱛᱮ᱾ ᱦᱳᱭ, ᱚᱱᱟ ᱫᱚ ᱜᱚᱲᱚ ᱜᱮᱭᱟ ᱢᱟᱢᱩ ᱚᱲᱟᱜ ᱨᱮᱫᱚ᱾ ᱦᱟᱨᱟ ᱵᱩᱨᱩ ᱞᱟᱹᱜᱤᱫ ᱛᱮ᱾ ᱟᱪᱪᱷᱟ, ᱟᱪᱪᱷᱟ, ᱤᱧ ᱫᱚ ᱦᱳᱭ ᱵᱚᱭᱦᱟ, ᱦᱳᱭ ᱵᱚᱭᱦᱟ᱾ ᱟᱪᱪᱷᱟ, ᱴᱷᱤᱠ ᱜᱮᱭᱟ ᱛᱟᱵᱚᱱ ᱵᱚᱭᱦᱟ ᱠᱚ᱾ ᱛᱚ ᱜᱤᱫᱽᱨᱟᱹ ᱢᱟ ᱡᱟᱶᱟᱭ ᱮᱱᱟ᱾ ᱟᱫᱚ ᱟᱹᱞᱤᱧ ᱦᱚᱯᱚᱱ ᱮᱨᱟ ᱴᱷᱤᱠ ᱜᱮ ᱛᱟᱦᱮᱱᱟ, ᱦᱟᱨᱟ ᱠᱟᱱᱟ᱾ ᱟᱨ ᱵᱤᱴᱤ ᱦᱚᱧ ᱠᱩᱞᱤᱭᱮᱭᱟ᱾ ᱰᱟᱝᱨᱟ ᱪᱟᱵᱟ ᱟᱠᱟᱱᱟᱭ ᱜᱚᱢᱠᱮ᱾ ᱢᱟᱱᱮ ᱟᱹᱵᱤᱱ ᱱᱚᱣᱟ ᱪᱮᱫ, ᱵᱤᱴᱤ ᱢᱟ ᱛᱤᱱ ᱫᱤᱱ ᱥᱤᱫᱷᱟᱹ ᱠᱤᱱ ᱠᱩᱞᱤ ᱠᱮᱫᱮᱭᱟ, ᱟᱨᱦᱚᱸ ᱫᱚᱦᱲᱟ ᱪᱮᱫᱟᱜ ᱵᱤᱱ ᱠᱩᱞᱤ ᱠᱮᱫᱮᱭᱟ? ᱢᱮᱱ ᱴᱷᱟᱹᱣᱠᱟᱹ᱾ ᱟᱫᱚ ᱵᱟᱝᱟ, ᱚᱱᱟ ᱱᱟᱦᱟᱜ ᱨᱚᱲ ᱢᱮᱱᱟᱜ ᱠᱷᱟᱹᱛᱤᱨ ᱛᱮ ᱚᱱᱠᱟ ᱞᱤᱧ ᱨᱚᱲ ᱟᱠᱟᱫᱼᱟ ᱚᱱᱟ ᱫᱚ᱾ ᱵᱟᱝ, ᱟᱹᱵᱤᱱᱟᱜ ᱰᱤᱥᱤᱥᱚᱱ ᱜᱮ, ᱚᱱᱟ ᱫᱚ ᱮᱸᱜᱟᱛ ᱟᱯᱟᱛᱟᱜ ᱰᱤᱥᱤᱥᱚᱱ ᱵᱚ ᱮᱢᱟᱱ ᱦᱚᱪᱚᱭᱮᱫ ᱠᱤᱱ ᱛᱟᱦᱮᱱᱟ, ᱦᱟᱱᱛᱮ ᱮᱴᱟᱜ ᱥᱮᱫ ᱵᱟᱵᱚ ᱪᱟᱞᱟᱜᱼᱟ᱾ ᱦᱳᱭ, ᱮᱸᱜᱟᱛ ᱟᱯᱟᱛ ᱵᱚ ᱠᱩᱞᱤ ᱠᱮᱫ ᱠᱤᱱᱟ᱾ ᱟᱪᱪᱷᱟ, ᱵᱮᱥ, ᱱᱚᱰᱮ ᱜᱮ ᱟᱹᱰᱤ ᱜᱟᱞᱢᱟᱨᱟᱣ ᱫᱚ ᱟᱹᱰᱤ ᱜᱟᱱ ᱵᱚ ᱵᱩᱡᱷᱟᱹᱣ ᱠᱮᱜᱼᱟ᱾ ᱟᱫᱚ ᱱᱤᱛᱚᱜ ᱯᱟᱹᱴᱷᱤᱭᱟᱹ ᱵᱚ ᱵᱮᱨᱮᱫ ᱵᱟᱲᱟ ᱵᱚ ᱠᱚᱭ ᱞᱮᱠᱤᱱ ᱜᱮ, ᱦᱟᱱᱛᱮ ᱢᱟᱹᱡᱷᱤ ᱢᱚᱬᱮ ᱦᱚᱲ, ᱱᱚᱛᱮ ᱢᱟᱹᱡᱷᱤ ᱢᱚᱬᱮ ᱦᱚᱲ᱾ ᱦᱟᱯᱮ, ᱦᱟᱯᱮ, ᱜᱚᱢᱠᱮ, ᱚᱱᱠᱟ ᱫᱚ ᱯᱟᱹᱴᱷᱤᱭᱟᱹ ᱵᱮᱨᱮᱫ ᱢᱟᱲᱟᱝ ᱫᱚ ᱵᱟᱝ, ᱟᱵᱚ ᱵᱤᱪᱟᱹᱨ ᱵᱟᱵᱚ ᱛᱚᱯᱟᱜ ᱠᱮᱫ ᱛᱮᱵᱚ᱾ ᱮᱱᱠᱷᱟᱱ ᱪᱮᱫ ᱞᱮᱠᱟ ᱵᱚ ᱪᱤᱠᱟᱹᱭᱟ ᱱᱟᱦᱟᱜ? ᱱᱩᱠᱤᱱ ᱫᱚ ᱥᱟᱛᱟᱢ ᱠᱤᱱ ᱯᱮ ᱢᱟ᱾ ᱥᱟᱠᱚᱢ ᱮᱠᱞᱟ᱾ ᱥᱟᱠᱚᱢ ᱮᱠᱞᱟ ᱟᱨ ᱪᱮᱫ? ᱟᱵᱚᱨᱮᱱ ᱪᱮᱫ ᱯᱮ ᱢᱮᱱᱟ? ᱤᱱᱟᱹ ᱜᱮᱛᱚ᱾ ᱥᱟᱠᱚᱢ ᱵᱚ ᱤᱫᱤᱭᱟ᱾ ᱥᱟᱠᱚᱢ ᱫᱚᱵᱚ ᱤᱫᱤ ᱞᱮᱠᱷᱟᱱ᱾ ᱜᱤᱫᱽᱨᱟᱹ ᱟᱨ ᱟᱵᱚ ᱴᱷᱮᱱ ᱛᱟᱦᱮᱱᱟ᱾ ᱟᱫᱚ ᱟᱵᱚᱣᱟᱜ ᱢᱟ ᱱᱟᱦᱟᱜ ᱱᱮᱜᱼᱮ ᱱᱤᱝᱠᱟᱹ ᱠᱷᱟᱹᱞᱤ ᱠᱟᱛᱷᱟ ᱨᱮᱜᱮ ᱱᱟᱦᱟᱜ ᱤᱭᱟᱹ ᱢᱟ ᱛᱟᱦᱮᱸᱭᱮᱱᱟ, ᱚᱞ ᱛᱚᱞ ᱢᱟ᱾ ᱜᱤᱫᱽᱨᱟᱹ᱾ ᱦᱳᱭ᱾